ᱵᱟᱨᱭᱟ ᱢᱟᱹᱱᱢᱤ ᱛᱟᱞᱟᱨᱮ ᱨᱚᱲ ᱨᱚᱯᱚᱲ ᱦᱩᱭᱩᱜ ᱠᱟᱱᱟ, ᱢᱮᱱᱠᱷᱟᱱ ᱢᱤᱫᱴᱮᱱ ᱢᱟᱹᱱᱢᱤ ᱟᱹᱰᱤ ᱠᱟᱡᱟᱠ ᱥᱟᱺᱦᱤᱡ ᱟᱭᱟᱜ ᱨᱚᱲ ᱠᱚ, ᱚᱱᱟ ᱥᱟᱶᱛᱮ ᱨᱚᱲ ᱛᱩᱞᱩᱡ ᱟᱭᱟᱜ ᱛᱤ ᱠᱚ, ᱛᱤ, ᱚᱱᱟ ᱥᱟᱶᱛᱮ ᱢᱚᱪᱟ ᱨᱮᱱᱟᱜ ᱴᱤᱭᱩᱱ ᱟᱨ ᱟᱭᱟᱜ ᱩᱭᱦᱟᱹᱨ ᱠᱚ ᱟᱹᱰᱤ ᱱᱟᱯᱟᱭ ᱥᱟᱺᱦᱤᱡ ᱮ ᱫᱚᱦᱚᱭᱮᱫᱟ᱾ ᱟᱨ ᱚᱱᱟ ᱨᱮᱱᱟᱜ ᱫᱚᱥᱨᱟ ᱯᱟᱦᱴᱟ ᱨᱮ ᱢᱮᱱᱟᱜ ᱟᱠᱟᱫᱮ ᱟᱨ ᱢᱤᱫᱴᱮᱱ ᱦᱚᱲ ᱫᱚ ᱟᱡᱟᱜ ᱠᱟᱛᱷᱟ ᱠᱚ ᱩᱱᱤᱴᱟᱜ ᱢᱟᱹᱱᱢᱤ ᱞᱮᱠᱟ ᱫᱚ ᱩᱱᱟᱹᱜ ᱱᱟᱯᱟᱭ ᱥᱟᱺᱦᱤᱡ ᱛᱮ ᱵᱟᱭ ᱫᱚᱦᱚ ᱫᱟᱲᱮᱭᱟᱜ ᱠᱟᱱᱟ᱾ ᱢᱮᱱᱫᱚ ᱱᱩᱠᱤᱱ ᱛᱟᱞᱟᱨᱮ ᱡᱟᱦᱟᱸ ᱨᱚᱲ ᱨᱚᱯᱚᱲ ᱦᱩᱭᱩᱜ ᱠᱟᱱᱟ, ᱱᱚᱣᱟ ᱜᱮ ᱡᱳᱜᱟᱡᱳᱜᱽ ᱢᱟᱫᱽᱫᱷᱚᱢ ᱥᱮ ᱠᱚᱢᱤᱭᱩᱱᱤᱠᱮᱥᱚᱱ ᱥᱠᱤᱞ ᱵᱚᱱ ᱢᱮᱛᱟᱜᱼᱟ᱾ ᱱᱚᱝᱠᱟᱱᱟᱜ ᱟᱹᱰᱤ ᱟᱭᱢᱟ ᱥᱠᱤᱞ ᱠᱚᱜᱮ ᱥᱮ ᱫᱚᱠᱷᱚᱛᱟ ᱠᱚᱜᱮ ᱥᱟᱢᱟᱡᱤᱠ ᱥᱠᱤᱞ ᱵᱚᱱ ᱢᱮᱛᱟᱜᱼᱟ᱾ ᱥᱟᱢᱟᱡᱤᱠ ᱥᱠᱤᱞ ᱛᱟᱦᱮᱱ ᱫᱚ ᱟᱹᱰᱤ ᱟᱭᱢᱟ ᱜᱨᱳᱛᱷ ᱮ ᱮᱢ ᱫᱟᱲᱮᱭᱟᱢᱟ ᱟᱯᱲᱮ ᱡᱤᱭᱚᱱ ᱨᱮ ᱟᱨ ᱵᱟᱝ ᱯᱨᱚᱯᱷᱮᱥᱚᱱᱟᱞ ᱞᱟᱭᱤᱯᱷ ᱨᱮ ᱥᱮ ᱡᱤᱭᱚᱱ ᱨᱮ᱾ ᱱᱚᱣᱟ ᱥᱟᱢᱟᱡᱤᱠ ᱥᱠᱤᱞ ᱠᱚᱫᱚ ᱪᱮᱫ ᱪᱮᱫ ᱠᱟᱱᱟ, ᱚᱱᱟ ᱵᱚᱱ ᱵᱟᱲᱟᱭ ᱞᱟᱹᱜᱤᱫ ᱱᱚᱣᱟ ᱵᱷᱤᱰᱤᱭᱳ ᱛᱟᱞᱟᱛᱮ 10 ᱜᱚᱴᱟᱝ, ᱢᱮᱱᱫᱚ ᱱᱚᱣᱟ ᱵᱷᱤᱰᱤᱭᱳ ᱛᱟᱞᱟᱛᱮ 10 ᱜᱚᱴᱟᱝ ᱥᱟᱢᱟᱡᱤᱠ ᱥᱠᱤᱞ ᱤᱫᱤ ᱠᱟᱛᱮᱧ ᱵᱟᱲᱟᱭ ᱦᱚᱪᱚ ᱯᱮᱭᱟ᱾ ᱚᱱᱟ ᱪᱷᱟᱰᱟ ᱠᱟᱛᱮ ᱨᱮᱦᱚᱸ ᱟᱹᱰᱤ ᱟᱭᱢᱟ ᱥᱟᱢᱟᱡᱤᱠ ᱥᱠᱤᱞ ᱥᱮ ᱥᱳᱥᱟᱞ ᱥᱠᱤᱞ ᱠᱚ ᱢᱮᱱᱟᱜ ᱟᱠᱟᱫᱟ᱾ ᱱᱟᱢᱵᱟᱨ 1, ᱮᱠᱴᱤᱵᱷ ᱞᱤᱥᱮᱱᱤᱝ ᱥᱮ ᱟᱸᱡᱚᱢ ᱫᱟᱲᱮ᱾ ᱟᱹᱰᱤ ᱟᱭᱢᱟ ᱦᱚᱲ ᱠᱚ ᱢᱚᱱᱮᱭᱟ ᱢᱤᱫᱴᱮᱱ ᱦᱚᱲᱮ ᱨᱚᱲ ᱮᱫᱟ ᱟᱨ ᱤᱧ ᱟᱸᱡᱚᱢ ᱮᱫᱟ, ᱚᱱᱟᱜᱮ ᱮᱠᱴᱤᱵᱷ ᱞᱤᱥᱮᱱᱤᱝ᱾ ᱢᱤᱫᱴᱮᱱ ᱠᱚᱛᱮ ᱡᱩᱫᱤ ᱵᱚᱱ ᱧᱮᱞᱟ, ᱚᱵᱚᱥᱥᱳᱭ ᱟᱸᱡᱚᱢ ᱫᱟᱲᱮ ᱜᱮ, ᱟᱸᱡᱚᱢ ᱥᱠᱤᱞ, ᱟᱸᱡᱚᱢ ᱫᱟᱲᱮ ᱜᱮ ᱢᱤᱫ ᱯᱟᱦᱴᱟ ᱞᱮᱠᱟᱛᱮ ᱟᱡ ᱞᱤᱥᱮᱱᱤᱝ ᱥᱠᱤᱞ ᱵᱚᱱ ᱢᱮᱱ ᱫᱟᱲᱮᱭᱟᱜᱼᱟ᱾ ᱢᱮᱱᱠᱷᱟᱱ ᱮᱠᱴᱤᱵᱷ ᱞᱤᱥᱮᱱᱤᱝ ᱫᱚ ᱱᱚᱣᱟ ᱠᱟᱱᱟ, ᱢᱤᱫᱴᱮᱱ ᱦᱚᱲ ᱢᱚᱱᱮ ᱩᱨᱤᱡ ᱠᱟᱛᱮ ᱪᱮᱫ ᱮ ᱞᱟᱹᱭᱫᱟ, ᱩᱱᱤᱭᱟᱜ ᱠᱟᱛᱷᱟ ᱨᱮ ᱮᱯᱮᱨᱦᱮᱸᱰᱮᱡ ᱵᱟᱝ ᱥᱨᱤᱥᱴᱤ ᱠᱟᱛᱮ, ᱢᱚᱱᱮ ᱜᱟᱹᱰᱭᱟᱹ ᱠᱟᱛᱮ ᱩᱱᱤᱭᱟᱜ ᱠᱟᱛᱷᱟ ᱟᱸᱡᱚᱢ, ᱟᱸᱡᱚᱢ ᱯᱩᱨᱟᱹᱣ ᱠᱟᱛᱮ ᱡᱩᱫᱤᱢ ᱢᱚᱱᱮᱭᱟ ᱡᱟᱦᱟᱱᱟᱜ ᱞᱟᱹᱭ ᱨᱮᱱᱟᱜ ᱞᱟᱹᱠᱛᱤ ᱢᱮᱱᱟᱜᱼᱟ, ᱛᱚᱵᱮ ᱞᱟᱹᱭ, ᱟᱸᱡᱚᱢ ᱞᱟᱹᱜᱤᱫ ᱛᱮ ᱟᱸᱡᱚᱢ᱾ ᱱᱟᱢᱵᱟᱨ 2, ᱠᱚᱢᱤᱭᱩᱱᱤᱠᱮᱥᱚᱱ ᱥᱠᱤᱞ, ᱢᱮᱱᱫᱚ ᱡᱳᱜᱟᱡᱳᱜᱽ ᱢᱟᱫᱽᱫᱷᱚᱢ᱾ ᱚᱱᱟ ᱫᱚ ᱨᱚᱲ ᱛᱟᱞᱟ ᱛᱮᱦᱚᱸ ᱦᱩᱭ ᱫᱟᱲᱮᱭᱟᱜᱼᱟ ᱟᱨ ᱨᱤᱴᱮᱱ ᱦᱚᱸ ᱦᱩᱭ ᱫᱟᱲᱮᱭᱟᱜᱼᱟ᱾ ᱱᱚᱣᱟ ᱠᱚᱢᱤᱭᱩᱱᱤᱠᱮᱥᱚᱱ ᱥᱠᱤᱞ ᱨᱮᱱᱟᱜ ᱵᱩᱴᱟᱹ ᱠᱟᱛᱷᱟ ᱫᱚ ᱱᱚᱣᱟ ᱠᱟᱱᱟ ᱡᱮ ᱟᱢᱟᱜ ᱩᱭᱦᱟᱹᱨ, ᱟᱢᱟᱜ ᱟᱹᱭᱠᱟᱹᱣ ᱨᱚᱲ ᱛᱟᱞᱟᱛᱮ ᱟᱨ ᱵᱟᱝ ᱚᱞ ᱛᱟᱞᱟᱛᱮ ᱮᱴᱟᱜ ᱦᱚᱲ ᱴᱷᱮᱱ ᱥᱚᱫᱚᱨ ᱥᱟᱢᱟᱝ ᱨᱮᱱᱟᱜ ᱠᱷᱚᱢᱚᱛᱟ᱾ ᱱᱟᱢᱵᱟᱨ 3, ᱮᱢᱯᱮᱛᱷᱤ, ᱢᱮᱱᱫᱚ ᱥᱚᱦᱟᱱᱩᱵᱷᱩᱛᱤ᱾ ᱢᱮᱱᱫᱚ ᱨᱚᱲ ᱥᱚᱢᱚᱭ ᱢᱤᱫᱴᱮᱱ ᱦᱚᱲ ᱪᱮᱛᱟᱱ, ᱢᱤᱫᱴᱮᱱ ᱦᱚᱲ ᱪᱮᱫ ᱞᱮᱠᱟᱱᱟᱜ ᱯᱚᱨᱤᱥᱛᱷᱤᱛᱤ ᱨᱮ ᱢᱮᱱᱟᱜ ᱟᱠᱟᱫᱮᱭᱟ, ᱩᱱᱤ ᱧᱮᱞ ᱠᱟᱛᱮ ᱚᱱᱠᱟᱱᱟᱜ ᱥᱚᱦᱟᱱᱩᱵᱷᱩᱛᱤ ᱫᱮᱠᱷᱟᱣ ᱥᱮ ᱚᱱᱠᱟᱱᱟᱜ ᱯᱷᱤᱞᱤᱝᱥ ᱡᱮᱱᱟᱨᱮᱴ, ᱱᱚᱣᱟ ᱜᱮ ᱮᱢᱯᱮᱛᱷᱤ ᱵᱚᱱ ᱢᱮᱱ ᱫᱟᱲᱮᱭᱟᱜᱼᱟ᱾ ᱪᱟᱞᱟᱣ ᱢᱟᱲᱟᱝ ᱨᱮ ᱱᱚᱣᱟ ᱪᱮᱱᱮᱞ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱫᱟ, ᱚᱵᱚᱥᱥᱳᱭ ᱯᱮ ᱥᱟᱵᱥᱠᱨᱟᱭᱤᱵᱟ, ᱱᱚᱝᱠᱟᱱᱟᱜ ᱠᱚᱱᱴᱮᱱᱴ ᱠᱚ ᱛᱟᱭᱚᱢ ᱫᱟᱨᱟᱢ ᱧᱟᱢ ᱞᱟᱹᱜᱤᱫ᱾ ᱱᱟᱢᱵᱟᱨ 4 ᱦᱩᱭᱩᱜ ᱠᱟᱱᱟ ᱠᱚᱱᱯᱷᱞᱤᱠᱴ ᱨᱮᱡᱩᱞᱤᱭᱩᱥᱚᱱ, ᱢᱮᱱᱫᱚ ᱛᱟᱯᱟᱢ ᱨᱮᱱᱟᱜ ᱥᱚᱢᱟᱫᱷᱟᱱ, ᱱᱚᱣᱟ ᱦᱚᱸ ᱢᱤᱫᱴᱮᱱ ᱥᱳᱥᱟᱞ ᱥᱠᱤᱞ ᱠᱟᱱᱟ, ᱢᱮᱱᱫᱚ ᱛᱟᱯᱟᱢ ᱨᱮᱱᱟᱜ ᱥᱚᱢᱟᱫᱷᱟᱱ᱾ ᱢᱤᱫᱴᱮᱱ ᱡᱟᱭᱜᱟ ᱨᱮ ᱡᱷᱟᱢᱮᱞᱟ ᱦᱩᱭᱩᱜ ᱠᱟᱱᱟ, ᱚᱱᱟ ᱥᱚᱢᱟᱫᱷᱟᱱ ᱨᱮᱱᱟᱜ ᱠᱷᱚᱢᱚᱛᱟ᱾ ᱱᱟᱢᱵᱟᱨ 5, ᱠᱳᱚᱯᱟᱨᱮᱥᱚᱱ ᱟᱨ ᱵᱟᱝ ᱴᱤᱢ ᱣᱟᱨᱠ, ᱢᱮᱱᱫᱚ ᱢᱤᱫᱴᱮᱱ ᱠᱤᱪᱷᱩᱜᱟᱱ ᱦᱚᱲ ᱢᱤᱫ ᱥᱟᱶᱛᱮ ᱢᱮᱥᱟ ᱠᱟᱛᱮ ᱠᱟᱹᱢᱤ ᱨᱮᱱᱟᱜ ᱠᱷᱚᱢᱚᱛᱟ, ᱱᱚᱣᱟ ᱜᱮ ᱴᱤᱢ ᱣᱟᱨᱠ ᱥᱮ ᱠᱳᱚᱯᱟᱨᱮᱥᱚᱱ ᱥᱠᱤᱞ ᱵᱚᱱ ᱢᱮᱛᱟᱜᱼᱟ᱾ 10 ᱜᱚᱴᱟᱝ ᱢᱩᱫᱽᱨᱮ ᱱᱚᱰᱮ ᱢᱚᱬᱮ ᱜᱚᱴᱮᱱ ᱜᱮ ᱰᱤᱥᱠᱟᱥ ᱦᱩᱭᱱᱟ᱾ ᱱᱚᱣᱟ ᱨᱮᱱᱟᱜ ᱯᱟᱨᱴ 2 ᱨᱮ ᱵᱟᱹᱠᱤ ᱫᱚ ᱰᱤᱥᱠᱟᱥᱚᱜᱼᱟ᱾ ᱚᱱᱟ ᱞᱟᱹᱜᱤᱫ ᱱᱚᱣᱟ ᱪᱮᱱᱮᱞ ᱨᱮ ᱟᱯᱮ ᱦᱚᱸ ᱡᱚᱲ